ᱜᱤᱫᱽᱨᱟᱹ, ᱵᱟᱯᱞᱟ ᱠᱟᱹᱱᱟᱹᱧ ᱮᱨᱟ ᱢᱮᱱᱟᱭ ᱛᱤᱧᱟ, ᱵᱟᱨᱭᱟ ᱛᱤᱧᱟ ᱠᱤᱱ ᱜᱤᱫᱽᱨᱟᱹ, ᱵᱟᱯᱞᱟ ᱠᱟᱹᱱᱟᱹᱧ ᱮᱨᱟ ᱢᱮᱱᱟᱭ ᱛᱤᱧᱟ, ᱵᱟᱨᱭᱟ ᱛᱤᱧᱟ ᱠᱤᱱ ᱜᱤᱫᱽᱨᱟᱹ᱾ ᱥᱟᱞᱟ ᱡᱟ ᱢᱩᱥᱠᱤᱞ ᱨᱮ ᱧᱩᱨ ᱟᱠᱟᱱᱟ ᱥᱮ, ᱦᱚᱲ ᱠᱷᱟᱱ, ᱢᱟᱱᱮ ᱵᱟᱯᱞᱟ ᱠᱟᱛᱮ ᱨᱮᱦᱚᱸ ᱰᱟᱺᱜᱩᱣᱟᱹ ᱠᱚ ᱦᱩᱭᱩᱜ ᱠᱟᱱᱟ᱾ ᱮᱠᱷᱟᱱ ᱤᱧ ᱫᱚ ᱚᱱᱟ ᱨᱮᱱᱟᱜ ᱩᱞᱴᱟᱹ ᱛᱮᱱ᱾ ᱥᱟᱞᱟ ᱰᱟᱺᱜᱩᱣᱟᱹ ᱦᱩᱭ ᱠᱟᱛᱮ ᱵᱟᱯᱞᱟ ᱞᱟᱹᱭ ᱦᱩᱭᱟᱹᱧ ᱠᱟᱱᱟ᱾ ᱢᱮᱱᱠᱷᱟᱱ ᱪᱮᱫ ᱮᱢ ᱪᱤᱠᱟᱹᱭᱟ ᱵᱷᱟᱹᱭ? ᱫᱩᱞᱟᱹᱲ ᱡᱷᱟᱹᱞᱤ ᱨᱮᱢ ᱡᱷᱟᱹᱞᱤ ᱞᱮᱱᱠᱷᱟᱱ ᱡᱟ ᱚᱵᱚᱥᱛᱷᱟ ᱦᱩᱭᱩᱜᱼᱟ᱾ ᱦᱟᱯᱮ, ᱱᱚᱜᱼᱚ ᱱᱚᱰᱮ ᱜᱮ ᱫᱩᱲᱩᱵ ᱫᱩᱲᱩᱵ ᱛᱮ ᱵᱮᱥ ᱴᱷᱤᱠ ᱤᱧ ᱨᱤᱭᱟᱞᱥᱟᱞ ᱞᱮᱜᱮ᱾ ᱮᱭᱟ, ᱱᱤᱛ ᱛᱮᱜᱮᱧ ᱦᱤᱲᱤᱧ ᱠᱮᱫ ᱫᱚ᱾ ᱪᱟᱵᱟᱭᱮᱱᱟᱹᱧ, ᱪᱟᱵᱟᱭᱮᱱᱟᱹᱧ᱾ ᱵᱟᱝᱟ, ᱵᱟᱝᱟ, ᱵᱟᱝᱟ᱾ ᱩᱭᱦᱟᱹᱨ ᱠᱟᱹᱧ, ᱩᱭᱦᱟᱹᱨ ᱠᱟᱹᱧ᱾ ᱵᱟᱯᱞᱟ ᱠᱟᱹᱱᱟᱹᱧ, ᱮᱨᱟ ᱢᱮᱱᱟᱭ ᱛᱤᱧᱟ, ᱵᱟᱨᱭᱟ ᱛᱤᱧᱟ ᱠᱤᱱ ᱜᱤᱫᱽᱨᱟᱹ᱾ ᱵᱟᱯᱞᱟ ᱠᱟᱹᱱᱟᱹᱧ, ᱮᱨᱟ ᱢᱮᱱᱟᱭ ᱛᱤᱧᱟ, ᱵᱟᱨᱭᱟ ᱛᱤᱧᱟ ᱠᱤᱱ ᱜᱤᱫᱽᱨᱟᱹ᱾ ᱵᱟᱯᱞᱟ ᱠᱟᱹᱱᱟᱹᱧ, ᱮᱨᱟ ᱢᱮᱱᱟᱭ ᱛᱤᱧᱟ, ᱵᱟᱨᱭᱟ ᱛᱤᱧᱟ ᱠᱤᱱ ᱜᱤᱫᱽᱨᱟᱹ᱾ ᱵᱟᱯᱞᱟ ᱠᱟᱹᱱᱟᱹᱧ, ᱮᱨᱟ ᱢᱮᱱᱟᱭ ᱛᱤᱧᱟ, ᱵᱟᱨᱭᱟ ᱛᱤᱧᱟ ᱠᱤᱱ ᱜᱤᱫᱽᱨᱟᱹ᱾ ᱰᱟᱺᱜᱩᱣᱟᱹ ᱜᱮᱭᱟᱢ, ᱵᱟᱯᱞᱟᱢ ᱞᱟᱹᱭᱚᱜ ᱠᱟᱱᱟ, ᱞᱚᱦᱚᱢᱚᱜ ᱠᱟᱱᱟ᱾ ᱞᱟᱲᱤ᱾ ᱟᱢ ᱢᱟ ᱦᱮᱱᱟᱜ ᱨᱤᱧ ᱵᱷᱮᱡᱟ ᱠᱟᱜ ᱢᱮ᱾ ᱱᱚᱰᱮ ᱫᱚ ᱪᱮᱫ ᱨᱮᱢ ᱥᱟᱞᱟᱭᱮᱜᱼᱟ? ᱥᱟᱞᱟ ᱠᱚᱫᱚ ᱵᱟᱝ, ᱯᱨᱮᱠᱴᱤᱥᱮᱫ ᱛᱟᱦᱮᱸᱫ ᱤᱧ᱾ ᱯᱨᱮᱠᱴᱤᱥᱮᱫ ᱛᱟᱦᱮᱸᱫ ᱤᱧ᱾ ᱯᱟᱞᱮ ᱞᱟᱹᱭ ᱞᱟᱹᱭ ᱛᱤᱧ ᱞᱟᱹᱭ ᱯᱟᱨᱚᱢ ᱜᱚᱫ ᱠᱟᱜᱼᱟ᱾ ᱦᱮᱸ, ᱚᱱᱟ ᱠᱷᱟᱹᱛᱤᱨ ᱯᱟᱞᱮ ᱱᱚᱰᱮ ᱞᱚᱠᱚ ᱵᱚᱲᱚᱧ ᱪᱷᱩᱴᱟᱹᱣ ᱟᱠᱟᱱᱟ᱾ ᱦᱮᱸ᱾ ᱱᱚᱛᱮ ᱟᱸᱡᱚᱢ ᱢᱮ᱾ ᱦᱮᱸ᱾ ᱦᱟᱲᱟᱢ ᱚᱲᱟᱜ ᱨᱮᱜᱮ ᱢᱮᱱᱟᱭᱟ᱾ ᱦᱮᱸ᱾ ᱥᱮᱛᱟᱜ ᱥᱮᱛᱟᱜ ᱟᱹᱣᱨᱤ ᱧᱩ ᱵᱟᱲᱟ ᱨᱮᱜᱮ ᱥᱮᱱ ᱟᱭ ᱢᱮ᱾ ᱛᱟᱨ ᱢᱟᱱᱮ ᱵᱟᱭ ᱧᱩ ᱟᱠᱟᱫ ᱱᱤᱛ ᱦᱚᱸ? ᱛᱟᱨ ᱢᱟᱱᱮ ᱩᱱᱤ ᱫᱚ ᱯᱩᱨᱟᱹ ᱥᱚᱛᱮ ᱜᱮᱭᱟ᱾ ᱛᱚᱵᱮ ᱠᱷᱟᱱᱤᱧ ᱪᱟᱵᱟᱭᱮᱱᱟ᱾ ᱛᱟᱹᱦᱩ ᱵᱟᱹᱧ ᱜᱟᱱᱟ ᱤᱧ ᱫᱚ᱾ ᱤ ᱵᱟᱵᱟ ᱨᱮ, ᱵᱟᱵᱟ ᱨᱮ᱾ ᱤᱧ ᱜᱟᱱᱟ ᱥᱮ ᱵᱟᱝ, ᱠᱷᱟᱹᱞᱤ ᱵᱚᱨᱚ ᱜᱮ ᱵᱟᱹᱧ ᱵᱩᱡᱷᱟᱹᱣᱮᱭᱟ᱾ ᱞᱟᱹᱭ ᱞᱟᱹᱭ ᱛᱮ ᱢᱟᱧ ᱞᱟᱹᱭ ᱯᱟᱨᱚᱢ ᱜᱚᱫ ᱠᱟᱜ ᱢᱟ᱾ ᱪᱤ, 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 ᱪᱤ᱾ ᱟᱢ ᱫᱣᱟᱨᱟ ᱛᱮᱫᱚ ᱪᱮᱫ ᱛᱮ ᱦᱚᱸ ᱵᱟᱝ ᱜᱟᱱᱚᱜᱼᱟ᱾ ᱪᱮᱫᱟᱜ? ᱱᱮ ᱱᱤᱭᱟᱹ ᱠᱟᱛᱷᱟ ᱡᱩᱫᱤ ᱵᱟᱢ ᱞᱟᱹᱭ ᱫᱟᱲᱮᱭᱟᱜᱼᱟ, ᱦᱮᱸ, ᱛᱚᱵᱮ ᱥᱩᱫᱟᱹᱭ ᱫᱤᱱ ᱞᱟᱹᱜᱤᱫ ᱱᱩᱭ ᱞᱟᱹᱲᱤ ᱜᱮ ᱦᱤᱲᱤᱧ ᱥᱮᱫ ᱨᱮᱜᱮ᱾ ᱡᱚᱛᱚᱣᱟᱜ ᱞᱮ ᱢᱮᱱᱟ, ᱦᱤᱲᱤᱧ ᱛᱮᱫ ᱟᱞᱚᱢ ᱞᱟᱹᱭᱟ᱾ ᱥᱟᱲᱟ ᱛᱤᱱᱟᱹᱜ ᱠᱚᱥᱴᱚ ᱛᱤᱧ ᱩᱭᱦᱟᱹᱨ ᱟᱠᱟᱫᱟ, ᱞᱟᱹᱭᱟ, ᱦᱤᱲᱤᱧ ᱢᱮ, ᱦᱤᱲᱤᱧ ᱢᱮ᱾ ᱵᱟᱝ, ᱟᱢ ᱡᱩᱫᱤᱢ ᱞᱟᱹᱭᱟ, ᱟᱢ ᱡᱩᱫᱤᱢ ᱞᱟᱹᱭᱟ, ᱤᱧ ᱫᱚ ᱩᱥᱩᱞ ᱵᱩᱨᱩ ᱦᱚᱸ ᱛᱟᱞᱚᱢ ᱛᱤᱧ ᱯᱟᱨᱚᱢᱟ᱾ ᱟᱢ ᱡᱩᱫᱤᱢ ᱞᱟᱹᱭᱟ, ᱫᱚᱨᱭᱟ ᱫᱟᱜ ᱦᱚᱸ ᱞᱮᱵᱮᱫ ᱞᱮᱵᱮᱫ ᱛᱤᱧ ᱞᱮᱵᱮᱫ ᱯᱟᱨᱚᱢᱟ᱾ ᱟᱢ ᱡᱩᱫᱤᱢ ᱞᱟᱹᱭᱟ ᱞᱚᱞᱚ ᱨᱤᱧ ᱪᱟᱯᱚᱜᱼᱟ᱾ ᱮᱱᱠᱷᱟᱱ ᱦᱤᱲᱤᱧ ᱠᱟᱛᱷᱟ ᱫᱚ ᱟᱞᱚᱢ ᱞᱟᱹᱭᱟ᱾ ᱡᱷᱚᱛᱚᱣᱟᱜ ᱞᱟᱹᱭ ᱢᱮ, ᱚᱱᱟᱛᱮ ᱟᱞᱚᱢ ᱞᱟᱹᱭᱟ᱾ ᱥᱟᱹᱨᱤ? ᱢᱟᱥᱮ ᱛᱚᱵᱮ ᱞᱟᱹᱭ ᱢᱮ, ᱚᱠᱟ ᱞᱮᱠᱟᱢ ᱞᱟᱹᱭᱟ? ᱪᱮᱫ ᱤᱧ ᱞᱟᱹᱭᱟ? ᱭᱟ ᱢᱟ, ᱟᱢᱤᱧ ᱧᱮᱞ ᱠᱮᱫ ᱢᱮ ᱠᱷᱟᱱ ᱦᱤᱲᱤᱧᱟ, ᱦᱟᱹᱱᱤᱧ ᱧᱮᱞ ᱞᱮᱠᱷᱟᱱ ᱪᱮᱫ ᱤᱧ ᱪᱤᱠᱟᱹᱜᱼᱟ? ᱢᱟᱥᱮ ᱧᱮᱞ ᱢᱮ᱾ ᱤᱥᱤ ᱪᱟᱵᱟᱭᱮᱱᱟ᱾ ᱞᱟᱹᱭ ᱢᱮ ᱞᱚᱜᱚᱱ᱾ ᱦᱮᱸ, ᱴᱷᱤᱠ, ᱴᱷᱤᱠ, ᱩᱭᱦᱟᱹᱨ ᱠᱮᱫ, ᱩᱭᱦᱟᱹᱨ ᱠᱮᱫ᱾ ᱵᱟᱯᱞᱟ ᱠᱟᱹᱱᱟᱹᱧ, ᱮᱨᱟ ᱢᱮᱱᱟᱭ ᱛᱤᱧᱟ, ᱵᱟᱨᱭᱟ ᱛᱤᱧᱟ ᱠᱤᱱ ᱜᱤᱫᱽᱨᱟᱹ᱾ ᱵᱟᱯᱞᱟ ᱠᱟᱹᱱᱟᱹᱧ, ᱮᱨᱟ ᱢᱮᱱᱟᱭ ᱛᱤᱧᱟ, ᱵᱟᱨᱭᱟ ᱛᱤᱧᱟ ᱠᱤᱱ ᱜᱤᱫᱽᱨᱟᱹ᱾ ᱴᱷᱤᱠ, ᱴᱷᱤᱠ, ᱱᱚᱝᱠᱟ ᱜᱮ ᱞᱟᱹᱭ ᱢᱮ᱾ ᱪᱚᱞᱚ, ᱪᱚᱞᱚ᱾ ᱪᱚᱞᱚ, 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 ᱟᱹᱰᱤ ᱩᱥᱟᱹᱨᱟ ᱪᱚᱞᱚ᱾ ᱱᱚᱣᱟ ᱥᱩᱨ ᱠᱚᱨᱮ ᱫᱚ ᱪᱮᱫ ᱪᱚᱝ ᱵᱟᱹᱱᱩᱜ ᱜᱮᱭᱟ ᱱᱟᱠᱤ? ᱦᱟᱯᱮ ᱥᱮ ᱦᱟᱱᱛᱮ ᱧᱮᱞ ᱟᱹᱜᱩ ᱞᱮᱜᱮ᱾ ᱞᱟᱹᱲᱤ! ᱮ ᱞᱟᱹᱲᱤ! ᱞᱟᱹᱲᱤᱱᱟ! ᱤᱧᱟᱹᱜ ᱦᱚᱦᱚ ᱟᱲᱟᱝ ᱵᱟᱭ ᱟᱸᱡᱚᱢᱮᱜᱼᱟ ᱢᱮᱱᱫᱚ, ᱱᱩᱭ ᱫᱚ ᱴᱚᱞᱟ ᱡᱟᱠ ᱜᱮ ᱵᱩᱞᱟᱹᱣ ᱛᱟᱨᱟᱭᱮᱜᱼᱟ᱾ ᱠᱷᱟᱹᱞᱤ ᱪᱮᱫ ᱮᱢ ᱢᱮᱛᱟᱭᱟ? ᱥᱮᱛᱟᱜ ᱨᱮ ᱵᱮᱨᱮᱫ ᱠᱟᱛᱮ ᱦᱟᱹᱱᱤ ᱫᱩᱣᱟᱹᱨ ᱱᱟᱹᱭ ᱫᱩᱣᱟᱹᱨ ᱵᱟᱭ ᱫᱟᱬᱟ ᱞᱮᱠᱷᱟᱱ ᱞᱟᱡ ᱫᱟᱠᱟ ᱜᱮ ᱵᱟᱝ ᱦᱚᱡᱚᱢᱚᱜ ᱛᱟᱭᱟ᱾ ᱮᱱᱟᱝ ᱥᱮᱛᱟᱜ ᱨᱮ ᱟᱡᱟᱨ ᱮ ᱩᱰᱩᱠ ᱠᱟᱱᱟᱭ ᱫᱚ, ᱵᱮᱲᱟᱭ ᱵᱟᱹᱥᱭᱟᱹᱢᱚᱜ ᱠᱟᱱ ᱨᱮᱦᱚᱸ ᱚᱲᱟᱜ ᱨᱩᱣᱟᱹᱲ ᱜᱮ ᱵᱟᱭ ᱩᱭᱦᱟᱹᱨᱮᱜᱼᱟ᱾ ᱥᱟᱞᱟ ᱛᱤᱱᱟᱹᱜ ᱠᱚᱥᱴᱚ ᱛᱮ ᱛᱩᱨᱩᱭ ᱜᱚᱴᱟᱝ ᱮᱨᱟ ᱵᱟᱹᱜᱤ ᱠᱟᱛᱮ ᱱᱩᱭ 7 ᱱᱚᱢᱵᱚᱨ ᱮᱨᱟ ᱞᱮᱠᱟᱛᱮ ᱞᱟᱹᱲᱤ ᱯᱟᱲᱟᱣᱮᱱᱟ᱾ ᱱᱩᱭ ᱦᱚᱸ ᱤᱱᱟᱹ ᱛᱩᱭᱩ ᱜᱮ, ᱱᱩᱭ ᱦᱚᱸ ᱤᱱᱟᱹ ᱜᱩᱱ ᱜᱮ ᱢᱮᱱᱟᱜ ᱛᱟᱭᱟ᱾ ᱥᱟᱞᱟ ᱥᱮᱛᱟᱜ ᱨᱮ ᱵᱮᱨᱮᱫ ᱠᱟᱛᱮ ᱦᱟᱹᱱᱤ ᱫᱩᱣᱟᱹᱨ ᱱᱟᱹᱭ ᱫᱩᱣᱟᱹᱨ ᱵᱟᱭ ᱫᱟᱬᱟ ᱞᱮᱠᱷᱟᱱ ᱞᱟᱡ ᱫᱟᱠᱟ ᱜᱮ ᱵᱟᱝ ᱦᱚᱡᱚᱢᱚᱜ ᱛᱟᱭᱟ᱾ ᱥᱟᱞᱟ ᱟᱹᱛᱩ ᱨᱮ ᱦᱚᱸ ᱚᱱᱟ ᱜᱩᱱ ᱠᱷᱟᱹᱛᱤᱨ, ᱟᱹᱛᱩ ᱨᱮ ᱦᱚᱸ ᱚᱱᱟ ᱜᱩᱱ ᱠᱷᱟᱹᱛᱤᱨ ᱚᱱᱟ ᱵᱟᱡᱟᱨ ᱱᱤᱭᱟᱹ ᱠᱚ ᱯᱟᱨᱚᱢ ᱠᱮᱫᱮᱭᱟ᱾ ᱱᱚᱰᱮ ᱦᱚᱸ ᱚᱱᱟ ᱜᱩᱱ ᱜᱮ ᱵᱟᱝ ᱪᱟᱵᱟ ᱞᱮᱱ ᱛᱟᱭᱟ᱾ ᱥᱟᱞᱟ ᱩᱞᱴᱟᱹ ᱤᱧ ᱜᱮ ᱫᱟᱠᱟ ᱩᱛᱩ ᱪᱚᱸᱫᱟ ᱦᱩᱭᱟᱹᱧ ᱠᱟᱱᱟ᱾ ᱦᱚᱸ, ᱴᱷᱤᱠ ᱜᱮᱭᱟ, ᱛᱤᱨᱮ ᱦᱤᱡᱩᱜ ᱠᱟᱱᱟ ᱧᱮᱞᱮ ᱠᱟᱱᱟ᱾ ᱱᱚᱰᱮ ᱫᱩᱲᱩᱵ ᱦᱟᱛᱟᱲᱚᱜ ᱠᱟᱱᱟ᱾ ᱮᱢ ᱠᱟᱜ ᱠᱟᱱ ᱜᱮ᱾ ᱢᱟ ᱡᱮ ᱩᱫᱽᱜᱟᱹᱨ ᱡᱮ ᱩᱫᱽᱜᱟᱹᱨ ᱠᱟᱱᱟ, ᱥᱮᱛᱟᱜ ᱠᱷᱚᱱ ᱜᱮ ᱩᱫᱽᱜᱟᱹᱨ ᱠᱟᱱ ᱠᱟᱱᱟ᱾ ᱵᱟᱵᱟ ᱨᱮ, ᱵᱟᱵᱟ ᱨᱮ᱾ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱪᱪᱷᱟ ᱵᱟᱯᱚ, ᱟᱢᱟᱜ ᱵᱤᱱᱱᱟᱹ ᱵᱤᱱᱱᱟᱹ ᱜᱮ ᱧᱮᱞᱚᱜ ᱠᱟᱱ ᱛᱟᱭᱟ᱾ ᱦᱮᱸ, ᱚᱠᱚᱭ ᱠᱟᱱᱟᱢ? ᱟᱨ ᱥᱮᱛᱟᱜ ᱨᱮ ᱪᱮᱫ ᱠᱟᱹᱢᱤᱢ ᱦᱟᱡᱟᱨ ᱜᱚᱫ ᱮᱱᱟ? ᱢᱟᱥᱮ ᱞᱟᱹᱭ ᱛᱟᱵᱚᱱ ᱢᱮ᱾ ᱠᱟᱛᱷᱟ ᱦᱩᱭᱩᱜ ᱠᱟᱱᱟ, ᱛᱟ ᱢᱟᱱᱮ ᱪᱮᱫ ᱤᱧ ᱞᱟᱹᱭᱮᱫ ᱛᱟᱦᱮᱱ, ᱪᱮᱫ ᱢᱟᱥᱮ? ᱮ ᱜᱚ᱾ ᱦᱮᱸ, ᱟᱢ ᱫᱚ ᱟᱨᱦᱚᱸ ᱠᱟᱛᱷᱟ᱾ ᱱᱩᱭ ᱫᱚ ᱚᱲᱟᱜ ᱵᱷᱟᱲᱟᱭ ᱠᱷᱚᱡᱽ ᱠᱟᱱᱟ᱾ ᱚᱲᱟᱜ ᱵᱷᱟᱲᱟᱭ ᱠᱷᱚᱡᱽ ᱠᱟᱱᱟ? ᱦᱳᱭ, ᱦᱳᱭ, ᱟᱸᱡᱚᱢ ᱟᱠᱟᱫᱟᱹᱧ, ᱟᱹᱵᱤᱱ ᱢᱟ ᱪᱮᱛᱟ ᱚᱲᱟᱜ ᱵᱷᱟᱲᱟ ᱵᱤᱱ ᱵᱟᱹᱭᱥᱟᱹᱣᱮᱜᱼᱟ᱾ ᱤᱧ ᱫᱚ ᱚᱱᱟᱛᱮ ᱚᱲᱟᱜ ᱧᱮᱞ ᱜᱤᱧ ᱦᱮᱡ ᱞᱮᱱ ᱛᱟᱦᱮᱸᱫ᱾ ᱦᱮᱸ, ᱦᱮᱸ, ᱚᱲᱟᱜ ᱵᱷᱟᱲᱟ ᱫᱚᱞᱤᱧ ᱵᱟᱹᱭᱥᱟᱹᱣᱮᱜᱼᱟ᱾ ᱦᱮᱸ᱾ ᱢᱮᱱᱠᱷᱟᱱ ᱟᱢ ᱫᱚ ᱵᱟᱹᱧ ᱮᱢᱟᱢᱟ᱾ ᱵᱟᱝ, ᱵᱟᱝ, ᱟᱢ ᱫᱚ ᱚᱲᱟᱜ ᱵᱷᱟᱲᱟ ᱫᱚ ᱵᱟᱹᱧ ᱮᱢᱟᱢᱟ, ᱵᱟᱝ᱾ ᱵᱟᱝ, ᱵᱟᱝ᱾ ᱢᱮᱱᱠᱷᱟᱱ ᱪᱮᱫᱟᱜ? ᱟᱸᱡᱚᱢ ᱟᱠᱟᱫᱟᱹᱧ, ᱟᱹᱵᱤᱱᱟᱜ ᱢᱟ ᱪᱮᱛᱟ ᱟᱹᱰᱤ ᱜᱟᱱ ᱨᱩᱢ ᱯᱷᱟᱸᱠᱟ ᱜᱮ ᱛᱟᱹᱵᱤᱱᱟ᱾ ᱯᱷᱟᱸᱠᱟ ᱜᱮᱭᱟ, ᱟᱹᱰᱤ ᱜᱟᱱ ᱨᱩᱢ ᱯᱷᱟᱸᱠᱟ ᱜᱮᱭᱟ, ᱢᱮᱱᱟᱜ ᱛᱟᱹᱞᱤᱧᱟ᱾ ᱢᱮᱱᱠᱷᱟᱱ ᱟᱢ ᱫᱚ ᱵᱟᱹᱧ ᱮᱢᱟᱢᱟ᱾ ᱵᱟᱝ, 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 ᱟᱢ ᱫᱚ ᱵᱟᱹᱧ ᱮᱢᱟᱢᱟ᱾ ᱢᱮᱱᱠᱷᱟᱱ ᱪᱮᱫᱟᱜ? ᱤᱧᱟᱹᱜ ᱫᱚᱥ ᱫᱚ ᱚᱠᱟ ᱨᱮᱵᱤᱱ ᱧᱮᱞᱟᱢ ᱠᱮᱜᱼᱟ? ᱢᱮᱱᱟᱜ ᱛᱟᱢᱟ᱾ ᱟᱢᱟᱜ ᱟᱹᱰᱤ ᱢᱟᱨᱟᱝ ᱫᱚᱥ ᱢᱮᱱᱟᱜ ᱛᱟᱢᱟ᱾ ᱟᱢᱟᱜ ᱪᱮᱦᱨᱟ ᱠᱷᱚᱱ ᱵᱟᱲᱟᱭᱚᱜ ᱠᱟᱱᱟ, ᱟᱢ ᱫᱚᱢ ᱰᱟᱺᱜᱩᱣᱟᱹ ᱜᱮᱭᱟ, ᱵᱟᱢ ᱵᱟᱯᱞᱟ ᱟᱠᱟᱱᱟ᱾ ᱵᱟᱝ᱾ ᱰᱟᱺᱜᱩᱣᱟᱹ ᱠᱚᱲᱟ ᱠᱚᱫᱚ ᱤᱧ ᱫᱚ ᱢᱩᱴᱷᱮ ᱢᱩᱴᱷᱮ ᱚᱲᱟᱜ ᱵᱷᱟᱲᱟ ᱫᱚ ᱵᱟᱹᱧ ᱮᱢᱟ ᱠᱚᱣᱟ᱾ ᱵᱟᱝᱟ ᱜᱚᱢᱠᱮ, ᱵᱟᱝᱟ, ᱵᱟᱝᱟ, ᱤᱧ ᱫᱚᱧ ᱵᱟᱯᱞᱟ ᱟᱠᱟᱱᱟ᱾ ᱦᱮᱸ? ᱵᱟᱯᱞᱟ ᱟᱠᱟᱱᱟᱹᱧ᱾ ᱵᱟᱯᱞᱟ ᱟᱠᱟᱱᱟ? ᱦᱳᱭ, ᱵᱟᱯᱞᱟ ᱟᱠᱟᱱᱟᱹᱧ᱾ ᱥᱟᱹᱨᱤᱢ ᱞᱟᱹᱭᱮᱫᱟ? ᱦᱮᱸ᱾ ᱡᱩᱫᱤᱢ ᱵᱟᱯᱞᱟ ᱟᱠᱟᱱ ᱠᱷᱟᱱ, ᱦᱮᱸ, ᱯᱨᱚᱢᱟᱱ ᱫᱮᱠᱷᱟᱣᱟᱹᱧ ᱢᱮ᱾ ᱯᱨᱚᱢᱟᱱ ᱫᱮᱠᱷᱟᱣᱟᱹᱧ ᱢᱮ, ᱵᱟᱯᱞᱟ ᱨᱮᱭᱟᱜ ᱯᱨᱚᱢᱟᱱ ᱫᱮᱠᱷᱟᱣᱟᱹᱧ ᱢᱮ᱾ ᱱᱚᱜᱼᱚᱭ ᱛᱚ, ᱱᱚᱜᱼᱚ ᱱᱚᱰᱮ ᱜᱮ ᱢᱤᱫᱴᱟᱝ ᱠᱚᱲᱟ ᱦᱚᱯᱚᱱᱟᱜ ᱢᱟ ᱢᱤᱫᱴᱟᱝ ᱟᱹᱰᱤ ᱢᱟᱨᱟᱝ ᱮᱴᱠᱮᱴᱚᱬᱮ ᱛᱤᱸᱜᱩᱭᱮᱱᱟ᱾ ᱦᱮᱸ, ᱪᱮᱫ ᱮᱴᱠᱮᱴᱚᱬᱮᱭᱟ? ᱢᱟᱥᱮ, ᱡᱟᱶᱟᱭ ᱟᱠᱟᱱ ᱠᱩᱲᱤ ᱠᱚᱫᱚ ᱥᱟᱝᱠᱟ ᱥᱟᱠᱚᱢ ᱦᱚᱨᱚᱜ ᱠᱟᱛᱮ ᱩᱱᱠᱩ ᱫᱚᱠᱚ ᱫᱮᱠᱷᱟᱣ ᱟᱹᱪᱩᱨ ᱛᱟᱠᱚᱣᱟ᱾ ᱢᱮᱱᱠᱷᱟᱱ ᱵᱟᱯᱞᱟ ᱟᱠᱟᱱ ᱠᱚᱲᱟ ᱫᱚ ᱪᱮᱫ ᱮᱢ ᱫᱮᱠᱷᱟᱣ ᱛᱟᱢᱟᱭᱟ? ᱥᱟᱹᱨᱤ ᱜᱮᱛᱚ, ᱚᱱᱟ ᱠᱷᱟᱹᱛᱤᱨ ᱜᱮᱛᱚ ᱱᱮᱛᱟᱨ ᱠᱚᱲᱟ ᱢᱟ ᱵᱟᱯᱞᱟ ᱠᱟᱛᱮ ᱦᱚᱸ ᱰᱟᱺᱜᱩᱣᱟᱹ ᱞᱟᱹᱭ ᱠᱟᱛᱮ ᱢᱟ ᱵᱟᱨ ᱯᱮ ᱫᱷᱟᱣ ᱠᱚ ᱵᱟᱯᱞᱟ ᱟᱹᱨᱩᱜ ᱠᱟᱱ᱾ ᱵᱟᱨ ᱯᱮ ᱫᱷᱟᱣ ᱫᱚ ᱪᱮᱫᱟᱜ? ᱤᱧ ᱞᱮᱠᱟᱱ ᱠᱚᱲᱟ ᱠᱚᱫᱚ ᱰᱟᱭᱨᱮᱠᱴ ᱢᱚᱬᱮ ᱡᱚᱠᱷᱟ ᱠᱚ ᱵᱟᱯᱞᱟᱜ ᱠᱟᱱᱟ᱾ ᱦᱮᱸ᱾ ᱮᱭ, ᱥᱟᱹᱨᱤᱢ ᱞᱟᱹᱭ ᱵᱟᱯᱞᱟ ᱟᱠᱟᱱᱟ? ᱦᱮᱸ᱾ ᱵᱟᱯᱞᱟ ᱟᱠᱟᱱᱟ? ᱦᱮᱸ, ᱵᱟᱯᱞᱟ ᱟᱠᱟᱱᱟᱹᱧ᱾ ᱮᱨᱟ ᱢᱮᱱᱟᱭ ᱛᱤᱧᱟ᱾ ᱵᱟᱨᱭᱟ ᱛᱤᱧᱟ ᱠᱤᱱ ᱜᱤᱫᱽᱨᱟᱹ᱾ ᱦᱮᱸ, ᱥᱟᱹᱨᱤᱢ ᱞᱟᱹᱭᱟ? ᱦᱮᱸ᱾ ᱡᱩᱫᱤᱢ ᱵᱟᱯᱞᱟ ᱟᱠᱟᱱ ᱠᱷᱟᱱ, ᱦᱮᱸ, ᱟᱢ ᱵᱟᱹᱦᱩ ᱧᱩᱛᱩᱢ ᱪᱮᱫ? ᱦᱚᱧᱦᱟᱨ ᱢᱮ ᱦᱟᱲᱟᱢᱟᱜ ᱧᱩᱛᱩᱢ ᱪᱮᱫ? ᱦᱟᱱᱦᱟᱨ ᱢᱮ ᱵᱩᱰᱷᱤᱭᱟᱜ ᱧᱩᱛᱩᱢ ᱪᱮᱫ? ᱟᱨᱚ ᱦᱚᱧᱦᱟᱨ ᱢᱮᱭᱟᱜ ᱧᱩᱛᱩᱢ ᱪᱮᱫ? ᱦᱮᱸ᱾ ᱟᱡᱷᱱᱟᱨ ᱢᱮᱭᱟᱜ ᱧᱩᱛᱩᱢ ᱪᱮᱫ? ᱦᱮᱸ᱾ ᱟᱨᱚ ᱤᱨᱤᱞ ᱢᱮ ᱠᱚᱲᱟ, ᱤᱨᱤᱞ ᱢᱮ ᱠᱚᱲᱟ ᱠᱩᱲᱤ ᱛᱟᱠᱚᱣᱟᱜ ᱧᱩᱛᱩᱢ ᱪᱮᱫ? ᱦᱮᱸ᱾ ᱟᱨ ᱚᱱᱟ ᱥᱟᱶᱛᱮ ᱠᱩᱢᱟᱹᱝ ᱢᱮ ᱠᱚᱲᱟ, ᱠᱩᱢᱟᱹᱝ ᱢᱮ ᱠᱩᱲᱤ ᱛᱟᱠᱚ ᱡᱩᱫᱤ ᱢᱮᱱᱟᱜ ᱠᱚ ᱠᱷᱟᱱ, ᱩᱱᱠᱩᱣᱟᱜ ᱧᱩᱛᱩᱢ ᱯᱩᱨᱟᱹ ᱡᱷᱚᱛᱚ ᱢᱤᱫ ᱠᱟᱜᱚᱡᱽ ᱨᱮ ᱞᱤᱥᱴ ᱠᱟᱛᱮ ᱮᱢᱟᱹᱧ ᱢᱮ᱾ ᱦᱮᱸ? ᱮᱢᱟᱹᱧ᱾ ᱢᱮᱱᱟᱜ ᱛᱟᱠᱚᱣᱟᱧ ᱮᱢᱚᱜᱼᱟ᱾ ᱮᱢᱟᱢ ᱛᱮ ᱠᱟᱱᱟ᱾ ᱞᱟᱹᱠᱛᱤ ᱯᱟᱲᱟᱣ ᱠᱷᱟᱱ ᱟᱞᱮ ᱴᱚᱞᱟ ᱡᱷᱚᱛᱚ ᱦᱚᱲᱟᱜ ᱧᱩᱛᱩᱢ ᱤᱧ ᱮᱢ ᱫᱟᱲᱮᱭᱟᱜᱼᱟ᱾ ᱦᱮᱸ, ᱦᱮᱸ, ᱮᱢᱚᱜ? ᱮᱢᱚᱜ᱾ ᱟᱪᱪᱷᱟ, ᱴᱷᱤᱠ ᱜᱮᱭᱟ᱾ ᱟᱪᱪᱷᱟ ᱵᱟᱹᱵᱩ, ᱧᱩᱛᱩᱢ ᱛᱟᱢ ᱪᱮᱫ? ᱧᱩᱛᱩᱢ, ᱧᱩᱛᱩᱢ᱾ ᱤᱧᱟᱹᱜ ᱧᱩᱛᱩᱢ? ᱦᱳᱭ, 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 ᱪᱮᱫ ᱛᱟᱢ ᱧᱩᱛᱩᱢ? ᱤᱧᱟᱜ ᱧᱩᱛᱩᱢ ᱫᱚ ᱡᱚᱞᱮ᱾ ᱦᱮᱸ? ᱡᱚᱞᱮ ᱠᱤᱥᱠᱩ᱾ ᱡᱚᱞᱮ ᱠᱤᱥᱠᱩ? ᱦᱳᱭ᱾ ᱥᱟᱹᱨᱤᱢ ᱞᱟᱹᱭᱟ, ᱡᱚᱞᱮ ᱠᱤᱥᱠᱩ? ᱦᱮᱸ᱾ ᱦᱮᱸ ᱛᱮᱭᱟ᱾ ᱭᱟ, ᱟᱢᱟᱜ ᱧᱩᱛᱩᱢ ᱡᱚᱞᱮ ᱠᱤᱥᱠᱩ᱾ ᱦᱮᱸ᱾ ᱤᱧᱟᱜ ᱧᱩᱛᱩᱢ ᱵᱷᱚᱞᱮ ᱠᱤᱥᱠᱩ᱾ ᱢᱮᱱᱠᱷᱟᱱ ᱱᱚᱝᱠᱟ ᱧᱩᱛᱩᱢ ᱛᱟᱞᱟᱝ ᱢᱮᱥᱟᱭᱮᱱᱟ ᱪᱤᱠᱟᱹᱛᱮ? ᱦᱮᱸ? ᱪᱤᱠᱟᱹᱛᱮ ᱢᱮᱥᱟᱭᱮᱱᱟ? ᱥᱟᱹᱨᱤ ᱜᱮ᱾ ᱢᱟᱱᱮ ᱡᱚᱞᱮ ᱵᱷᱚᱞᱮ, ᱵᱷᱚᱞᱮ ᱡᱚᱞᱮ, ᱡᱚᱞᱮ ᱵᱷᱚᱞᱮ᱾ ᱤᱧ ᱡᱟᱦᱟᱸᱧ ᱯᱚᱨᱚᱵᱽ ᱜᱮᱭᱟ, ᱯᱟᱞᱮᱱ ᱟᱞᱟᱝ ᱫᱚ ᱢᱟᱲᱟᱝ ᱡᱚᱱᱚᱢ ᱨᱮ ᱯᱟᱞᱮ ᱵᱚᱭᱦᱟ ᱞᱟᱝ ᱛᱟᱦᱮᱸ ᱠᱟᱱᱟ᱾ ᱴᱷᱤᱠ, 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 ᱴᱷᱤᱠ᱾ ᱦᱩᱭᱩᱜᱼᱟ, ᱦᱩᱭᱩᱜᱼᱟ, ᱦᱩᱭᱩᱜᱼᱟ᱾ ᱵᱟᱠᱷᱟᱱ ᱱᱚᱝᱠᱟ ᱢᱮᱪᱤᱝ ᱧᱩᱛᱩᱢ ᱪᱤᱠᱟᱹᱛᱮ ᱦᱩᱭᱮᱱᱟ? ᱚᱱᱟ ᱜᱮᱛᱚ᱾ ᱦᱮᱸ? ᱟᱢᱟᱜ ᱧᱩᱛᱩᱢ ᱡᱚᱞᱮ ᱠᱤᱥᱠᱩ, ᱤᱧᱟᱜ ᱧᱩᱛᱩᱢ ᱵᱷᱚᱞᱮ ᱠᱤᱥᱠᱩ᱾ ᱟᱨ ᱤᱧᱟᱜ ᱧᱩᱛᱩᱢ ᱫᱚ ᱞᱟᱹᱲᱤ᱾ ᱪᱟᱯ! ᱟᱡ ᱜᱮ ᱠᱩᱞᱤ ᱜᱚᱫᱮ ᱠᱟᱱ ᱞᱮᱠᱟ ᱞᱟᱹᱭ ᱜᱚᱫᱚᱜ ᱠᱟᱱᱟ, ᱤᱧᱟᱜ ᱧᱩᱛᱩᱢ ᱫᱚ ᱞᱟᱹᱲᱤ᱾ ᱟᱫᱚ ᱢᱮᱱᱟᱜ ᱛᱟᱭᱟ ᱢᱮᱱᱛᱮ ᱞᱟᱹᱭ ᱛᱟᱭᱟ, ᱵᱟᱹᱪᱩᱜ ᱠᱷᱟᱱᱮ ᱞᱟᱹᱭ ᱠᱮᱭᱟ ᱥᱮ᱾ ᱮᱭ ᱠᱚᱲᱟ, ᱥᱟᱹᱨᱤᱢ ᱞᱟᱹᱭ ᱵᱟᱯᱞᱟ ᱟᱠᱟᱱᱟᱢ ᱛᱚ? ᱦᱮᱸ, ᱵᱟᱯᱞᱟ ᱟᱠᱟᱱᱟ᱾ ᱟᱪᱪᱷᱟ, ᱛᱤᱱᱟᱹᱜ ᱛᱟᱢᱟ ᱠᱚ ᱮᱨᱟ, ᱮᱨᱟ? ᱢᱤᱫᱴᱟᱝ ᱜᱮ, ᱥᱤᱝᱜᱮᱞ ᱯᱤᱥ᱾ ᱢᱤᱫᱴᱟᱝ ᱜᱮᱭᱟ? ᱦᱮᱸ, ᱦᱮᱸ᱾ ᱟᱪᱪᱷᱟ, ᱜᱤᱫᱽᱨᱟᱹ ᱯᱤᱫᱽᱨᱟᱹ ᱠᱚᱫᱚ? ᱜᱤᱫᱽᱨᱟᱹ? ᱦᱮᱸ, ᱦᱮᱸ᱾ ᱵᱟᱨᱭᱟ᱾ ᱯᱮᱭᱟ᱾ ᱮᱭ, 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 ᱦᱳᱭ, ᱞᱟᱹᱭᱟ ᱵᱟᱨᱭᱟ, ᱟᱢᱮᱢ ᱞᱟᱹᱭᱟ ᱯᱮᱭᱟ᱾ ᱦᱮᱸ? ᱢᱟᱱᱮ, ᱵᱟᱝᱟ, ᱢᱟᱱᱮ, ᱵᱟᱝᱟ, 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 ᱞᱟᱹᱲᱤ ᱫᱚ ᱴᱷᱤᱠ ᱠᱟᱛᱷᱟ ᱜᱮ ᱢᱮᱱᱮᱜᱼᱟ᱾ ᱯᱮᱭᱟ, ᱯᱮᱭᱟ, ᱯᱮᱭᱟ᱾ ᱮᱭ, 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 ᱪᱷᱟᱲᱮ, ᱮᱲᱮ ᱜᱟᱞᱢᱟᱨᱟᱣ ᱨᱮ ᱡᱟᱭᱜᱟ ᱵᱟᱢ ᱧᱟᱢ, ᱱᱚᱰᱮ ᱤᱧ ᱴᱷᱮᱱᱮᱢ ᱞᱟᱹᱭᱮᱜᱼᱟ ᱵᱟᱭᱟ? ᱦᱮᱸ? ᱱᱤᱛ ᱜᱮ ᱯᱟᱨᱟᱢ ᱞᱟᱹᱭᱮᱫ ᱛᱟᱦᱮᱱ ᱵᱟᱨᱭᱟ, ᱟᱨ ᱱᱤᱛ ᱜᱮ ᱥᱟᱸᱜᱮ ᱥᱟᱸᱜᱮᱢ ᱞᱟᱹᱭᱮᱫ ᱯᱮᱭᱟ᱾ ᱵᱟᱝᱟ, ᱠᱟᱛᱷᱟ ᱦᱩᱭᱩᱜ ᱠᱟᱱᱟ᱾ ᱪᱮᱫ ᱭᱟ? ᱠᱟᱛᱷᱟ ᱦᱩᱭᱩᱜ ᱠᱟᱱᱟ ᱵᱟᱨᱭᱟ᱾ ᱦᱮᱸ? ᱩᱱᱠᱩ ᱫᱚ ᱨᱟᱪᱟ ᱠᱚᱨᱮ ᱠᱤᱱ ᱫᱟᱬᱟ ᱵᱟᱲᱟᱭᱮᱫᱼᱟ᱾ ᱟᱨ ᱢᱤᱫᱴᱟᱝ ᱫᱚ ᱟᱨ ᱢᱤᱫᱴᱟᱝ ᱫᱚ? ᱚᱲᱟᱜ ᱵᱷᱤᱛᱤᱨ ᱨᱮᱜᱮ ᱢᱮᱱᱟᱭᱟ᱾ ᱚᱲᱟᱜ ᱵᱷᱤᱛᱤᱨ ᱨᱮᱜᱮ? ᱛᱟᱨ ᱢᱟᱱᱮ ᱫᱚ ᱦᱮᱸ? ᱵᱩᱡᱷᱟᱹᱣ ᱠᱮᱫ, ᱵᱩᱡᱷᱟᱹᱣ ᱠᱮᱫ, ᱵᱩᱡᱷᱟᱹᱣ ᱠᱮᱫ᱾ ᱦᱮᱸ, ᱵᱩᱡᱷᱟᱹᱣ ᱠᱮᱫ, ᱵᱩᱡᱷᱟᱹᱣ ᱠᱮᱫ᱾ ᱪᱮᱞᱮ, ᱪᱮᱞᱮ ᱱᱤᱛᱚᱜ ᱯᱟᱹᱛᱭᱟᱹᱣ ᱮᱱᱟ ᱥᱮ? ᱤᱧ ᱥᱟᱹᱨᱤ ᱥᱮ ᱠᱷᱟᱹᱞᱤ ᱠᱟᱛᱷᱟᱧ ᱞᱟᱹᱭᱮᱜᱼᱟ ᱢᱮᱱᱛᱮ? ᱮᱭ, ᱦᱮᱸ? ᱟᱢ ᱫᱚ ᱩᱱᱟᱹᱜ ᱵᱷᱤᱛᱨᱤ ᱠᱟᱛᱷᱟ ᱪᱤᱠᱟᱹᱛᱮᱢ ᱵᱟᱲᱟᱭ ᱠᱮᱫ ᱛᱟᱭᱟ? ᱦᱮᱸ? ᱟᱡᱟᱜ ᱵᱷᱤᱛᱨᱤ ᱠᱟᱛᱷᱟ ᱪᱤᱠᱟᱹ ᱞᱮᱠᱟᱛᱮᱢ ᱵᱟᱲᱟᱭ ᱠᱮᱫᱼᱟ ᱟᱢ ᱫᱚ? ᱵᱟᱝᱟ, ᱢᱟᱱᱮ, ᱠᱟᱛᱷᱟ ᱦᱩᱭᱩᱜ ᱠᱟᱱᱟ, ᱱᱚᱜᱼᱚᱭ ᱱᱤᱛ ᱜᱮ ᱦᱤᱡᱩᱜ ᱡᱚᱦᱚᱜ ᱚᱱᱟ ᱪᱷᱟᱴᱠᱟ ᱥᱮᱫ ᱨᱤᱧ ᱧᱟᱢ ᱞᱮᱫᱮᱭᱟ᱾ ᱚᱱᱛᱮ ᱨᱮᱜᱮ ᱡᱚᱛᱚ ᱠᱟᱛᱷᱟᱧ ᱠᱩᱞᱤ ᱵᱩᱡᱷᱟᱹᱣ ᱟᱠᱟᱫᱮ ᱛᱟᱦᱮᱸᱫ᱾ ᱦᱳᱭ, ᱦᱳᱭ, ᱚᱱᱟ ᱪᱷᱟᱴᱠᱟ ᱥᱮᱫ ᱨᱮ ᱤᱧᱤᱧ ᱧᱟᱢ ᱞᱮᱫᱮᱭᱟ᱾ ᱚᱱᱛᱮ ᱨᱮᱜᱮ ᱡᱚᱛᱚ ᱠᱟᱛᱷᱟ ᱤᱧᱤᱧ ᱞᱟᱹᱭ ᱟᱠᱟᱫᱮᱭᱟ᱾ ᱟᱪᱪᱷᱟ, ᱴᱷᱤᱠ ᱜᱮᱭᱟ, ᱱᱤᱛᱚᱜ ᱫᱚᱧ ᱯᱟᱹᱛᱭᱟᱹᱣ ᱮᱱᱟ᱾ ᱚᱲᱟᱜ ᱵᱷᱟᱲᱟ ᱦᱚᱸᱧ ᱮᱢᱟᱢᱟ᱾ ᱦᱮᱸ᱾ ᱤᱠᱷᱟᱹᱱ ᱢᱤᱫ ᱦᱟᱯᱛᱟ ᱵᱷᱤᱛᱤᱨ ᱨᱮ ᱟᱢ ᱨᱮᱱ ᱮᱨᱟ ᱢᱟᱹᱭ ᱡᱚ, ᱜᱤᱫᱽᱨᱟᱹ ᱯᱤᱫᱽᱨᱟᱹ ᱱᱚᱰᱮ ᱟᱹᱜᱩ ᱠᱟᱛᱮᱢ ᱥᱮᱴᱮᱨ ᱠᱚᱣᱟ᱾ ᱪᱮᱫᱟᱜ ᱥᱮ ᱞᱟᱹᱲᱤ ᱮᱠᱞᱟ ᱜᱤᱧ ᱵᱟᱹᱜᱤ ᱦᱚᱴᱚᱣᱟᱭ ᱠᱟᱱᱟ᱾ ᱟᱹᱰᱤ ᱛᱮᱫ ᱦᱚᱭᱨᱟᱱ ᱦᱟᱨᱠᱮᱛᱚᱜ ᱠᱟᱱᱟ᱾ ᱩᱱᱠᱩ ᱠᱚ ᱦᱮᱡ ᱞᱮᱱᱠᱷᱟᱱ ᱥᱟᱶ ᱥᱟᱶ ᱠᱚ ᱛᱟᱦᱮᱱᱟ᱾ ᱢᱮᱱᱠᱷᱟᱱ ᱜᱚᱢᱠᱮ, ᱱᱚᱰᱮ ᱢᱤᱫᱴᱟᱝ ᱟᱨᱦᱚᱸ ᱮᱴᱠᱮᱴᱚᱬᱮ ᱛᱤᱸᱜᱩᱭᱮᱱᱟ᱾ ᱦᱮᱸ, ᱪᱮᱫ ᱮᱴᱠᱮᱴᱚᱬᱮ ᱟᱨᱦᱚᱸ? ᱟᱹᱵᱤᱱ ᱢᱟᱵᱤᱱ ᱵᱟᱲᱟᱭ ᱜᱮᱭᱟ, ᱦᱟᱢᱟᱞ ᱦᱚᱲᱢᱚ ᱛᱟᱦᱮᱸ ᱨᱮ ᱛᱤᱱᱟᱹᱜ ᱨᱮᱥᱴᱨᱤᱠᱥᱚᱱ ᱢᱮᱱᱟᱜ ᱛᱟᱵᱚᱱᱟ ᱛᱚ᱾ ᱦᱮᱸ᱾ ᱦᱮᱸ, ᱯᱮᱨᱮᱡ ᱱᱟᱹᱭ ᱵᱟᱠᱚ ᱯᱟᱨᱚᱢᱚᱜᱼᱟ, ᱜᱟᱹᱰᱤ ᱠᱚᱨᱮ ᱵᱟᱠᱚ ᱫᱮᱡᱚᱜᱼᱟ, ᱠᱷᱟᱨᱟᱯ ᱡᱤᱱᱤᱥ ᱵᱟᱠᱚ ᱧᱮᱞᱟ᱾ ᱚᱱᱟ ᱠᱷᱟᱹᱛᱤᱨ ᱤᱧ ᱟᱭᱳ ᱫᱚ ᱵᱟᱝᱟ ᱞᱟᱹᱭᱮᱜᱼᱟ᱾ ᱦᱮᱸ᱾ ᱟᱨ ᱫᱤᱱ ᱠᱚᱦᱚᱸ ᱥᱮᱴᱮᱨ ᱪᱟᱵᱟᱜ ᱠᱟᱱᱟ, ᱚᱱᱟ ᱠᱷᱟᱹᱛᱤᱨ ᱛᱮᱜᱮ ᱵᱟᱹᱞᱤᱧ ᱟᱹᱜᱩᱭᱮᱫ ᱠᱚᱣᱟ᱾ ᱵᱟᱝ, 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 ᱵᱟᱝ᱾ ᱛᱚᱵᱮ ᱚᱲᱟᱜ ᱵᱷᱟᱲᱟ ᱫᱚ ᱵᱟᱢ ᱧᱟᱢ ᱜᱮᱭᱟ᱾ ᱵᱟᱝ, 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 ᱵᱟᱹᱧ ᱮᱢᱟᱢᱟ, ᱵᱟᱝ, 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 ᱵᱟᱝ᱾ ᱢᱟᱥᱮ, ᱮ ᱜᱚ᱾ ᱪᱮᱫ ᱛᱮ ᱟᱨᱦᱚᱸ ᱟᱢᱟᱜ? ᱩᱱᱟᱹᱜ ᱮᱴᱠᱮᱴᱚᱬᱮ ᱞᱟᱹᱭ ᱛᱟᱭᱟ, ᱛᱟᱦᱮᱸ ᱦᱚᱪᱚᱣᱟᱭ ᱢᱮᱥᱮ᱾ ᱜᱚᱨᱟᱠ ᱤᱱᱠᱟᱹ ᱛᱮᱫᱚ ᱵᱟᱞᱟᱝ ᱟᱲᱟᱜ ᱜᱤᱰᱤ ᱠᱟᱠᱚᱣᱟ᱾ ᱥᱟᱹᱨᱤ? ᱦᱮᱸ᱾ ᱵᱟᱞᱟᱝ ᱟᱲᱟᱜ ᱜᱤᱰᱤ ᱠᱟᱭᱟ? ᱦᱮᱸ, ᱦᱮᱸ, ᱠᱷᱟᱹᱞᱤ 5 ᱪᱟᱸᱫᱚ, 5 ᱪᱟᱸᱫᱚ ᱚᱠᱛᱚ ᱮᱢᱟᱹᱧ ᱵᱤᱱ, ᱥᱩᱫᱷᱩ ᱠᱷᱟᱹᱞᱤ 5 ᱪᱟᱸᱫᱚ ᱚᱠᱛᱚ ᱮᱢᱟᱹᱧ ᱵᱤᱱ᱾ ᱮᱨᱟ ᱠᱚ, ᱜᱤᱫᱽᱨᱟᱹ ᱠᱚ ᱡᱷᱚᱛᱚ ᱱᱚᱰᱮ ᱥᱩᱫᱷᱩ ᱟᱹᱜᱩ ᱠᱚᱣᱟ᱾ ᱴᱷᱤᱠ᱾ ᱡᱷᱚᱛᱚᱧ ᱟᱹᱜᱩ ᱠᱚᱣᱟ᱾ ᱴᱷᱤᱠ ᱜᱮᱢ ᱞᱟᱹᱭᱟ ᱛᱚ? ᱦᱮᱸ᱾ ᱴᱷᱤᱠ ᱜᱮᱭᱟ ᱛᱚ? ᱦᱮᱸ᱾ ᱟᱪᱪᱷᱟ, ᱴᱷᱤᱠ ᱜᱮᱭᱟ᱾ ᱮᱱᱠᱷᱟᱱ 5 ᱪᱟᱸᱫᱚ ᱵᱷᱤᱛᱤᱨ ᱨᱮ, ᱦᱮᱸ᱾ ᱢᱟᱱᱮ ᱡᱷᱚᱛᱚᱢ ᱥᱮᱴᱮᱨ ᱠᱚᱣᱟ ᱛᱚ? ᱦᱮᱸ᱾ ᱦᱮᱸ, ᱦᱮᱸ, ᱦᱮᱸ᱾ ᱴᱷᱤᱠ ᱜᱮᱭᱟ᱾ ᱮᱱᱠᱷᱟᱱ ᱪᱟᱸᱫᱚ ᱯᱩᱨᱟᱹᱣ ᱞᱮᱠᱷᱟᱱ ᱴᱟᱠᱟ ᱫᱚᱧ ᱦᱟᱛᱟᱣ ᱜᱮᱭᱟ᱾ ᱦᱮᱸ᱾ ᱫᱮ, ᱮᱰᱵᱷᱟᱱᱥ 5000 ᱴᱟᱠᱟ ᱤᱢᱟᱹᱧ ᱢᱮ᱾ 5000 ᱴᱟᱠᱟ ᱮᱰᱵᱷᱟᱱᱥ ᱤᱢᱟᱹᱧ ᱢᱮ᱾ 5000? 5000? ᱢᱟᱱᱮ 5000? ᱦᱮᱸ, ᱦᱮᱸ, ᱮᱰᱵᱷᱟᱱᱥ 5000 ᱴᱟᱠᱟᱧ ᱦᱟᱛᱟᱣᱟ᱾ ᱟᱨᱦᱚᱸ ᱢᱤᱫᱴᱟᱝ ᱮᱴᱠᱮᱴᱚᱬᱮ᱾ ᱦᱮᱸ, ᱪᱮᱫ ᱮᱴᱠᱮᱴᱚᱬᱮᱭᱟ? ᱱᱤᱛᱚᱜ ᱢᱟ ᱤᱧ ᱴᱷᱮᱱ 5 ᱴᱟᱠᱟ ᱦᱚᱸ ᱵᱟᱹᱪᱩᱜ ᱟᱹᱱᱤᱡ᱾ ᱦᱮᱸ᱾ 5000 ᱤᱧ ᱮᱢᱟ ᱪᱤᱠᱟᱹᱛᱮ? ᱪᱚᱞ ᱥᱟᱲᱟ, ᱩᱰᱩᱠᱚᱜ ᱢᱮ᱾ ᱩᱰᱩᱠᱚᱜ ᱢᱮ ᱤᱧ ᱚᱲᱟᱜ ᱠᱷᱚᱱ᱾ ᱥᱟᱞᱟ ᱢᱤᱫ ᱯᱩᱭᱥᱟᱹ ᱵᱟᱹᱱᱩᱜ ᱛᱮ ᱱᱚᱰᱮ ᱚᱲᱟᱜ ᱵᱷᱟᱲᱟ ᱯᱟᱱᱛᱮ ᱦᱮᱡ ᱟᱠᱟᱱᱟ᱾ ᱱᱤᱠᱟᱞ, ᱱᱤᱠᱟᱞ᱾ ᱤ ᱵᱟᱵᱟ ᱨᱮ᱾ ᱭᱟ, ᱩᱰᱩᱠᱚᱜ ᱫᱚ ᱢᱮᱭᱟ᱾ ᱚᱦᱚ, ᱮ ᱜᱚ, ᱛᱟᱦᱮᱸ ᱦᱚᱪᱚᱣᱟᱭ ᱢᱮᱥᱮ᱾ ᱯᱩᱭᱥᱟᱹ ᱫᱚ ᱱᱟᱜ ᱛᱟᱭᱚᱢ ᱛᱮ ᱨᱮᱦᱚᱸ ᱮᱢᱟ ᱞᱟᱝ ᱜᱮ᱾ ᱵᱟᱝᱟ, ᱵᱟᱝᱟ, ᱴᱷᱤᱠ ᱠᱟᱛᱷᱟ ᱢᱮᱱᱮᱫᱼᱟ᱾ ᱱᱩᱭ ᱥᱟᱨᱟ ᱜᱷᱟᱹᱲᱤᱡ ᱴᱷᱤᱠ ᱠᱟᱛᱷᱟ ᱢᱮᱱᱮᱫᱼᱟ᱾ ᱦᱮᱸ? ᱮᱴᱟᱜ ᱦᱚᱲ ᱞᱟᱹᱜᱤᱫ ᱢᱟ ᱟᱹᱰᱤ ᱫᱟᱭᱟ ᱫᱩᱞᱟᱹᱲ ᱫᱚ ᱜᱚᱨᱚᱡᱽ ᱠᱚ ᱦᱚᱲᱚᱜ ᱠᱟᱱ ᱛᱟᱢᱟ᱾ ᱧᱮᱞᱮᱫ ᱠᱟᱱᱟᱢ ᱚᱱᱠᱟᱱᱤᱡ ᱠᱚᱠᱚᱭ ᱡᱩᱜᱤ ᱥᱤᱡᱤᱱᱤ ᱠᱟᱱᱟ᱾ ᱢᱤᱫ ᱯᱩᱭᱥᱟᱹ ᱵᱟᱹᱱᱩᱜ ᱛᱮ ᱱᱚᱰᱮ ᱚᱲᱟᱜ ᱵᱷᱟᱲᱟ ᱯᱟᱱᱛᱮ ᱦᱮᱡ ᱟᱠᱟᱱᱟ ᱜᱟᱛᱮ᱾ ᱠᱷᱟᱢᱳᱥ! ᱡᱷᱚᱛᱚᱣᱟᱜ ᱢᱮᱱ ᱢᱮᱱᱟ, ᱠᱚᱠᱚᱭ ᱡᱩᱜᱤ ᱟᱞᱚᱢ ᱢᱮᱱᱟ᱾ ᱦᱮᱸ᱾ ᱤᱧ ᱫᱚ ᱪᱤᱞᱤ ᱠᱚᱠᱚᱭ ᱡᱩᱜᱤ? ᱟᱫᱚ ᱪᱤᱞᱤ ᱠᱟᱱᱟᱢ ᱭᱟ? আমি কি ভিখারি? ᱦᱮᱸ᱾ ᱱᱩᱭ ᱡᱚᱞᱮ ᱠᱤᱥᱠᱩ ᱠᱚᱠᱚᱭ ᱡᱩᱜᱤ? ᱟᱫᱚ ᱪᱤᱞᱤ ᱠᱟᱱᱟ ᱭᱟ? ᱫᱩᱣᱟᱹᱨ ᱫᱩᱣᱟᱹᱨ ᱪᱟᱞᱟᱜ ᱛᱮ ᱠᱚᱠᱚᱭᱟ? ᱚᱱᱟ ᱫᱚ ᱠᱟᱨᱚᱱ ᱫᱮᱠᱷᱟᱣ ᱛᱤᱱᱟᱹᱜ ᱴᱟᱠᱟ ᱛᱟᱢ ᱞᱟᱹᱠᱛᱤ? ᱛᱤᱱᱟᱹᱜ ᱴᱟᱠᱟ ᱛᱟᱢ ᱞᱟᱹᱠᱛᱤ? ᱛᱤᱱᱟᱹᱜ ᱴᱟᱠᱟ? ᱴᱟᱠᱟ ᱛᱮᱞᱟᱝ ᱛᱚᱯᱟ ᱢᱮᱭᱟ, ᱩᱵ ᱦᱚᱸ ᱦᱚᱭᱛᱳ ᱵᱟᱝ ᱦᱤᱞᱟᱹᱜ ᱛᱟᱢᱟ᱾ ᱦᱮᱸ? ᱞᱟᱹᱭ ᱢᱮ, ᱛᱤᱱᱟᱹᱜ ᱴᱟᱠᱟᱢ ᱦᱟᱛᱟᱣᱟ? ᱢᱤᱫ ᱪᱟᱸᱫᱚ ᱛᱟᱭᱚᱢ ᱠᱷᱟᱱ 100 ᱠᱟᱛᱮ ᱥᱩᱫ, ᱵᱟᱨ ᱪᱟᱸᱫᱚ ᱛᱟᱭᱚᱢ ᱠᱷᱟᱱ 200, ᱯᱮ ᱪᱟᱸᱫᱚ ᱛᱟᱭᱚᱢ ᱠᱷᱟᱱ 300, ᱯᱩᱱ ᱪᱟᱸᱫᱚ ᱛᱟᱭᱚᱢ ᱠᱷᱟᱱ 400, ᱢᱚᱬᱮ ᱪᱟᱸᱫᱚ ᱛᱟᱭᱚᱢ ᱡᱩᱫᱤᱢ ᱦᱟᱛᱟᱣᱟ, ᱠᱷᱟᱹᱞᱤ ᱥᱩᱫ ᱜᱮ 500 ᱧᱟᱢᱚᱜᱼᱟ᱾ ᱦᱟᱯᱮ, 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 ᱦᱟᱯᱮ᱾ ᱟᱸᱡᱚᱢ? ᱦᱟᱯᱮ, ᱦᱟᱯᱮ, ᱦᱟᱯᱮ᱾ ᱛᱤᱱᱟᱹᱜ ᱪᱟᱸᱫᱚ ᱛᱟᱭᱚᱢ ᱦᱟᱛᱟᱣᱟ? ᱞᱟᱹᱭ ᱢᱮ᱾ ᱦᱟᱯᱮ, ᱦᱤᱥᱟᱹᱵ ᱦᱚᱪᱚᱭ ᱢᱮ, ᱦᱤᱥᱟᱹᱵ ᱦᱚᱪᱚᱭ ᱢᱮ᱾ ᱴᱟᱠᱟ ᱨᱮᱱᱟᱜ ᱤᱧ ᱫᱷᱚᱢᱚᱠ ᱮᱢ ᱫᱮᱠᱷᱟᱣᱟᱹᱧ ᱠᱟᱱᱟ᱾ ᱦᱮᱸ, ᱦᱤᱥᱟᱹᱵ ᱦᱚᱪᱚᱭ ᱢᱮ᱾ ᱟᱵᱟᱨ ᱤᱧ ᱫᱷᱚᱢᱚᱠ ᱮᱢ ᱫᱮᱠᱷᱟᱣᱟᱹᱧᱟ ᱴᱟᱠᱟ ᱨᱮᱱᱟᱜ᱾ ᱛᱤᱱᱟᱹᱜ ᱞᱟᱹᱭ ᱠᱮᱜᱼᱟ, ᱛᱤᱱᱟᱹᱜ ᱞᱟᱹᱭ ᱠᱮᱜᱼᱟ? ᱢᱤᱫ ᱪᱟᱸᱫᱚ ᱨᱮ 500 ᱴᱟᱠᱟ ᱥᱩᱫ᱾ ᱦᱮᱸ᱾ ᱟᱪᱪᱷᱟ, 200 ᱴᱟᱠᱟ ᱛᱤᱱᱟᱹᱜ ᱦᱩᱭᱩᱜ ᱠᱟᱱᱟ? 200 ᱨᱮ, ᱵᱟᱨ ᱪᱟᱸᱫᱚ ᱞᱮᱠᱷᱟᱱ ᱫᱚ 1000 ᱴᱟᱠᱟ ᱦᱩᱭᱩᱜ ᱠᱟᱱ ᱛᱟᱢᱟ᱾ ᱟᱨ ᱢᱚᱬᱮ ᱪᱟᱸᱫᱚ ᱞᱮᱠᱷᱟᱱ ᱛᱤᱱᱟᱹᱜ ᱦᱩᱭᱩᱜ ᱠᱟᱱᱟ? 2500 ᱴᱟᱠᱟ᱾ ᱮ ᱞᱟᱹᱲᱤ, ᱭᱟ, ᱥᱩᱫ ᱜᱮ ᱛᱟᱞᱟᱝ ᱤᱫᱤ ᱜᱚᱫ ᱦᱩᱭᱩᱜ ᱠᱟᱱ ᱫᱚ᱾ ᱦᱮᱸ, ᱮ ᱜᱚ, ᱟᱞᱟᱝ ᱫᱚ 5 ᱪᱟᱸᱫᱚ ᱨᱮᱱᱟᱜ ᱯᱮᱢᱮᱱᱴ ᱫᱚᱞᱟᱝ ᱦᱟᱛᱟᱣᱟ᱾ ᱤᱱᱟᱹ ᱠᱷᱟᱱ ᱩᱰᱤ ᱰᱷᱮᱨ ᱴᱟᱠᱟ ᱦᱩᱭᱩᱜ ᱛᱟᱞᱟᱝᱟ᱾ ᱮ ᱵᱟᱯᱩ, ᱮᱞᱟ, ᱤᱠᱷᱟᱹᱱ ᱪᱮᱫ ᱵᱮᱱ ᱰᱤᱥᱤᱥᱚᱱ ᱠᱮᱭᱟ? ᱦᱮᱸ, ᱦᱮᱸ᱾ ᱛᱤᱱᱟᱹᱜ ᱪᱟᱸᱫᱚ? ᱤᱧᱟᱹᱜ ᱚᱠᱛᱚ ᱵᱟᱹᱪᱩᱜ ᱟᱱᱟ, ᱟᱹᱰᱤ ᱜᱟᱱ ᱦᱚᱲᱟᱜ ᱯᱷᱟᱸᱠᱟ ᱜᱮᱭᱟ, ᱵᱟᱠᱷᱟᱱ ᱚᱱᱛᱮ ᱨᱤᱧ ᱪᱟᱹᱲᱚᱜᱼᱟ᱾ ᱟᱪᱪᱷᱟ ᱵᱟᱹᱵᱩ, ᱴᱷᱤᱠ ᱜᱮᱭᱟ᱾ ᱦᱮᱸ᱾ ᱮᱢᱟ ᱢᱟᱹᱞᱤ᱾ ᱦᱮᱸ᱾ ᱤᱠᱷᱟᱹᱱ ᱪᱟᱸᱫᱚ ᱯᱩᱨᱟᱹᱣ ᱞᱮᱱᱠᱷᱟᱱ, ᱦᱮᱸ᱾ ᱥᱩᱫ ᱢᱩᱞ ᱡᱷᱚᱛᱚ ᱴᱟᱠᱟᱧ ᱦᱟᱛᱟᱣᱟ᱾ ᱦᱮᱸ? ᱨᱮᱵᱮᱱᱟᱢ ᱛᱚ? ᱦᱮᱸ? ᱤᱧᱤᱧ ᱨᱮᱵᱮᱱ ᱜᱮᱭᱟ᱾ ᱦᱮᱸ? ᱦᱮᱸ? ᱤᱧ ᱫᱚ 30 ᱛᱟᱹᱨᱤᱠᱷ ᱫᱚ ᱛᱤᱥ ᱦᱚᱸ ᱵᱟᱹᱧ ᱥᱮᱴᱮᱨ ᱦᱚᱪᱚᱣᱟᱜᱼᱟ᱾ 30 ᱛᱟᱹᱨᱤᱠᱷ ᱫᱚ ᱵᱟᱹᱧ ᱥᱮᱴᱮᱨᱚᱜᱼᱟ, ᱞᱟᱹᱠᱛᱤ ᱯᱟᱲᱟᱣ ᱞᱮᱱᱠᱷᱟᱱ 25 ᱛᱟᱹᱨᱤᱠᱷ ᱨᱮᱜᱮ ᱴᱟᱠᱟ ᱧᱟᱢᱚᱜᱼᱟ᱾ ᱮᱢᱟᱢ ᱫᱚ? ᱚᱱᱟ ᱯᱟᱣᱟᱨ ᱢᱮᱱᱟᱜ ᱤᱧᱟ᱾ ᱦᱮᱸ, ᱦᱮᱸ, ᱞᱟᱹᱭ ᱵᱤᱱ᱾ ᱪᱮᱫ ᱛᱮ ᱴᱟᱠᱟ ᱵᱤᱱ ᱦᱟᱛᱟᱣᱟ? ᱨᱚᱠᱲᱟ ᱥᱮ ᱱᱟᱣᱟ ᱨᱤᱧ ᱫᱮᱠᱷᱟᱣ ᱠᱮᱫᱟ? ᱞᱟᱹᱭ ᱵᱤᱱ᱾ ᱟᱢᱟᱜ ᱫᱮᱠᱷᱟᱣ ᱢᱮᱱᱟᱜ ᱛᱟᱢᱟ? ᱦᱮᱸ, ᱢᱮᱱᱟᱜ ᱛᱤᱧᱟ᱾ ᱤᱧ ᱦᱚᱸ ᱱᱩᱭ ᱦᱚᱞᱟ ᱢᱟᱦᱫᱮᱨ ᱜᱤᱧ ᱡᱷᱤᱡ ᱦᱚᱪᱚ ᱟᱠᱟᱫᱮᱭᱟ᱾ ᱦᱮᱸ᱾ ᱤᱧ ᱦᱚᱸ ᱠᱷᱩᱞᱟᱹᱣᱟᱜ ᱢᱮᱱᱟᱜ ᱛᱟᱭ ᱜᱮᱭᱟ᱾ ᱦᱮᱸ᱾ ᱛᱤ ᱨᱮᱜᱮ ᱢᱮᱱᱟᱜ, ᱩᱱ ᱨᱮᱜᱮ ᱥᱟᱢᱵᱟᱣᱟ᱾ ᱥᱤᱧ ᱧᱤᱫᱟᱹ 24 ᱜᱷᱚᱱᱴᱟ᱾ ᱫᱮᱠᱷᱟᱣ ᱟᱠᱟᱱ ᱨᱮᱜᱮ, ᱭᱮᱥ᱾ ᱯᱟᱨᱚᱢᱮᱱᱟ᱾ ᱟᱹᱞᱤᱧᱟᱜ ᱦᱚᱸ ᱢᱮᱱᱟᱜᱼᱟ᱾ ᱥᱤᱧ ᱧᱤᱫᱟᱹ ᱡᱷᱤᱡ ᱨᱮᱜᱮ ᱫᱚᱦᱚ ᱠᱟᱜ ᱠᱟᱱᱟ᱾ ᱛᱤ ᱨᱮᱜᱮᱢ ᱥᱟᱢᱵᱟᱣᱮᱭᱟ, ᱩᱱ ᱨᱮᱜᱮ ᱯᱷᱚᱡ ᱜᱚᱫ ᱠᱟᱜ ᱠᱟᱱᱟ᱾ ᱦᱮᱸ, ᱢᱟ ᱛᱚᱵᱮ, ᱦᱮᱸ᱾ ᱫᱮᱞᱟ, ᱫᱮᱞᱟ, ᱫᱮᱞᱟ᱾ ᱨᱩᱢᱤᱧ ᱫᱮᱠᱷᱟᱣᱟᱢ ᱠᱟᱱᱟ, ᱟᱨ ᱪᱮᱫ ᱯᱟᱹᱴᱤ ᱦᱚᱸ ᱧᱟᱢᱟᱢᱟ᱾ ᱫᱮᱞᱟ, ᱫᱮᱞᱟ, ᱫᱮᱞᱟ᱾ ᱫᱮᱞᱟ, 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 ᱫᱮᱠᱷᱟᱣ ᱤᱧ ᱢᱮ ᱱᱤᱛᱚᱜ᱾ ᱫᱮᱞᱟ, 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 ᱦᱤᱡᱩᱜ ᱢᱮ᱾ ᱦᱚᱸ, ᱦᱚᱸ, ᱥᱮᱱᱚᱜ ᱠᱟᱹᱱᱟᱹᱧ᱾ ᱧᱮᱞ ᱞᱮᱫᱮᱭᱟᱢ ᱚᱠᱟ ᱞᱮᱠᱟ ᱦᱮᱱᱟᱭᱟ? ᱪᱮᱞᱮ? ᱤᱧᱟᱹᱜ ᱦᱟᱱᱟᱴᱟᱜ ᱠᱟᱹᱢᱤ ᱠᱮᱜᱼᱟ ᱥᱮ ᱵᱟᱝ? ᱯᱩᱨᱟᱹ᱾ ᱦᱮᱸ, ᱵᱟᱯᱞᱟ ᱠᱟᱹᱱᱟᱹᱧ, ᱮᱨᱟ ᱢᱮᱱᱟᱭ ᱛᱤᱧᱟᱹ, ᱵᱟᱨᱭᱟ ᱛᱤᱧᱟᱹ ᱠᱤᱱ ᱜᱤᱫᱽᱨᱟᱹ᱾